ᱠᱟᱱᱟ, ᱡᱳᱨ ᱡᱚᱵᱚᱥᱛᱤ ᱜᱟᱯᱟ ᱫᱩᱲᱩᱵᱚᱜ ᱦᱩᱭᱩᱜ ᱛᱟᱢᱟ᱾ ᱤᱧ ᱦᱚᱞᱟᱧ ᱢᱮᱛᱟᱣ ᱠᱟᱜ ᱠᱚᱣᱟ, ᱩᱱᱠᱩᱧ ᱢᱮᱛᱟᱣ ᱠᱟᱜ ᱠᱚᱣᱟ, ᱤᱧ ᱵᱟᱹᱧ ᱛᱟᱦᱮᱱᱟ, ᱤᱧ ᱦᱚᱨᱤᱨᱟᱢᱯᱩᱨᱤᱧ ᱪᱟᱞᱟᱜᱼᱟ, ᱜᱟᱯᱟ ᱫᱚ ᱜᱟᱞᱢᱟᱨᱟᱣ ᱵᱟᱝ ᱦᱩᱭᱩᱜᱼᱟ᱾ ᱚᱱᱟ ᱦᱤᱥᱟᱹᱵ ᱛᱮ ᱤᱧ ᱛᱮᱦᱮᱧ ᱦᱚᱨᱤᱨᱟᱢᱯᱩᱨᱤᱧ ᱪᱟᱞᱟᱣᱟ᱾ ᱛᱷᱚᱲᱟ ᱫᱚᱨᱠᱟᱨ ᱛᱟᱦᱮᱸ ᱞᱮᱱ ᱛᱤᱧᱟ ᱯᱮᱲᱟ ᱚᱲᱟᱜ ᱨᱮ᱾ ᱚᱱᱟ ᱥᱩᱡᱳᱜᱽ ᱨᱮ ᱚᱨᱩᱱ, ᱞᱚᱠᱠᱷᱚᱱ, ᱨᱤᱱᱤᱭᱚ ᱟᱨ ᱨᱤᱱᱤᱭᱚ ᱟᱡ ᱢᱟᱢᱟ ᱡᱚᱱᱟᱛᱚᱱ, ᱱᱩᱝᱠᱩ ᱠᱚ, ᱨᱟᱡᱮᱥ, ᱥᱟᱱᱛᱤ ᱥᱚᱨᱮᱱ, ᱱᱩᱝᱠᱩ ᱠᱚ ᱟᱞᱮ ᱪᱮᱛᱟᱱ ᱨᱮᱠᱚ ᱚᱛᱛᱟᱪᱟᱨ ᱠᱚ ᱞᱟᱜᱟᱣ ᱠᱟᱫᱟ᱾ ᱛᱮᱦᱮᱧ ᱤᱧ ᱵᱟᱹᱱᱩᱧᱟ, ᱱᱚᱣᱟ ᱟᱛᱳ ᱨᱮᱱ ᱢᱟᱹᱡᱷᱤ ᱦᱟᱲᱟᱢ ᱠᱟᱹᱱᱟᱹᱧ, ᱡᱳᱨ ᱡᱚᱵᱚᱥᱛᱤ ᱟᱞᱮ ᱟᱛᱳ ᱨᱮ ᱦᱮᱡ ᱠᱟᱛᱮ ᱱᱚᱣᱟ ᱫᱟᱨᱮ ᱠᱚ ᱢᱟᱜ ᱤᱫᱤ ᱠᱮᱫᱟ᱾ ᱟᱨ ᱟᱞᱮ ᱠᱚᱨᱮᱱ ᱟᱭᱳ ᱦᱚᱲ, ᱤᱧ ᱵᱟᱹᱧ ᱛᱟᱦᱮᱸ ᱞᱮᱱᱟ, ᱤᱧ ᱡᱚᱠᱷᱟᱡ ᱨᱮ ᱟᱞᱮ ᱠᱚᱨᱮᱱ ᱟᱭᱳ ᱦᱚᱲ ᱦᱟᱹᱥᱩᱣᱟᱹ ᱴᱮᱸᱜᱚᱡ ᱟᱱ ᱛᱮᱠᱚ ᱞᱟᱜᱟᱣᱮᱫ ᱠᱚᱣᱟ ᱟᱨ ᱦᱚᱴᱚᱜ ᱠᱚᱨᱮ ᱠᱚ ᱡᱚᱠᱷᱟᱣ ᱟᱠᱚ ᱠᱟᱱᱟ, ᱵᱟᱠᱚ ᱫᱟᱹᱲ ᱞᱮᱠᱷᱟᱡ ᱠᱚ ᱜᱚᱡ ᱦᱚᱪᱚ ᱠᱚᱣᱟ᱾ ᱠᱚᱲᱟᱢ ᱠᱚᱨᱮ ᱟᱹᱯᱟᱹᱲᱤ ᱠᱚ ᱡᱚᱠᱷᱟᱣ ᱞᱮ ᱠᱟᱱᱟ᱾ ᱡᱚᱛᱚ ᱟᱨ ᱛᱮᱦᱮᱧ ᱱᱩᱠᱩᱣᱟᱜ ᱪᱮᱫ? ᱡᱚᱛᱚ ᱠᱚ ᱫᱮᱠᱷᱟᱣ᱾ ᱱᱩᱠᱩ ᱛᱮᱦᱮᱧ ᱪᱮᱫᱟᱜ ᱱᱚᱝᱠᱟ ᱠᱚ ᱠᱟᱹᱢᱤᱭᱟ? ᱢᱟᱹᱡᱷᱤ ᱵᱟᱠᱚ ᱢᱟᱱᱚᱛᱮᱫ ᱠᱚᱣᱟ᱾ ᱵᱟᱸᱫᱮᱱᱟ ᱠᱚᱠᱚ ᱵᱷᱩᱲᱩᱡ ᱛᱟᱞᱮᱭᱟ᱾ ᱢᱟᱹᱡᱷᱤ ᱵᱟᱠᱚ ᱢᱟᱱᱚᱛᱮᱫ ᱠᱚᱣᱟ᱾ ᱪᱮᱫᱟᱜ? ᱪᱮᱫ ᱠᱷᱟᱹᱛᱤᱨ? ᱱᱚᱣᱟ ᱪᱮᱫ ᱠᱷᱟᱹᱛᱤᱨ ᱛᱮ ᱱᱚᱝᱠᱟ ᱠᱚ ᱟᱹᱨᱤᱪᱟᱹᱞᱤ ᱱᱩᱠᱩ ᱵᱷᱟᱨᱚᱛ ᱡᱟᱠᱟᱛ ᱨᱮᱱ ᱦᱚᱲ ᱫᱚ ᱪᱮᱫ ᱠᱷᱟᱹᱛᱤᱨ ᱛᱮ ᱱᱩᱠᱩ ᱠᱚ ᱞᱟᱹᱭᱮᱫ ᱠᱟᱱᱟ ᱟᱹᱰᱤ ᱢᱟᱨᱟᱝ ᱥᱚᱝᱜᱚᱴᱷᱚᱱ ᱠᱟᱱᱟᱞᱮ, ᱛᱮᱦᱮᱧ ᱦᱚᱲ ᱦᱚᱲ ᱠᱚ ᱞᱟᱹᱲᱦᱟᱹᱭ ᱦᱚᱪᱚᱭᱮᱫ ᱵᱚᱱᱟ ᱪᱮᱫᱟᱜ? ᱪᱮᱫᱟᱜ ᱦᱚᱲ ᱦᱚᱲ ᱠᱚ ᱞᱟᱹᱲᱦᱟᱹᱭ ᱦᱚᱪᱚ ᱵᱚᱱᱟ? ᱢᱤᱫᱴᱮᱡ ᱥᱚᱝᱥᱳᱫᱷᱚᱱ ᱵᱟᱹᱱᱩᱜᱼᱟ, ᱟᱛᱳ ᱨᱮ ᱢᱤᱫᱴᱮᱡ ᱫᱩᱲᱩᱵ ᱵᱟᱹᱱᱩᱜᱼᱟ, ᱢᱤᱫᱴᱮᱡ ᱢᱟᱹᱡᱷᱤ ᱨᱮ ᱵᱳᱭᱴᱷᱚᱠ ᱵᱟᱹᱱᱩᱜᱼᱟ᱾ ᱫᱤᱥᱚᱢ ᱨᱮᱱ ᱦᱚᱲ ᱠᱚ ᱟᱹᱜᱩ ᱟᱠᱟᱫ ᱠᱚᱣᱟ ᱴᱟᱠᱟ ᱯᱚᱭᱥᱟ ᱛᱮ, ᱟᱨ ᱚᱨᱩᱱ ᱟᱨ ᱞᱚᱠᱠᱷᱚᱱ ᱱᱩᱠᱩ ᱨᱤᱱᱤᱭᱚ ᱴᱟᱠᱟ ᱜᱷᱩᱥ ᱠᱤᱱ ᱡᱚᱢ ᱟᱠᱟᱫᱟ᱾ ᱤᱧ ᱥᱟᱢᱟᱝ ᱨᱮ, ᱢᱮᱫ ᱥᱟᱢᱟᱝ ᱨᱮ 51,000 ᱴᱟᱠᱟ ᱜᱷᱩᱥ ᱠᱚ ᱡᱚᱢ ᱟᱠᱟᱫᱟ᱾ ᱟᱨ ᱛᱮᱦᱮᱧ ᱯᱩᱞᱤᱥ ᱯᱨᱚᱥᱟᱥᱚᱱ ᱟᱞᱮ ᱪᱮᱛᱟᱱ ᱨᱮ ᱢᱤᱫᱴᱮᱱ ᱱᱚᱡᱚᱨ ᱵᱟᱠᱚ ᱮᱢ ᱠᱟᱫᱟ᱾ ᱯᱩᱞᱤᱥ ᱯᱨᱚᱥᱟᱥᱚᱱ ᱦᱚᱸ ᱦᱚᱭᱛᱳ ᱠᱚ ᱡᱚᱢ ᱫᱟᱲᱮ ᱠᱟᱫᱟ, ᱚᱱᱟ ᱠᱷᱟᱹᱛᱤᱨ ᱛᱮ ᱵᱟᱠᱚ ᱦᱮᱡ ᱠᱟᱱᱟ ᱯᱩᱞᱤᱥ ᱯᱨᱚᱥᱟᱥᱚᱱ᱾ ᱯᱷᱳᱱ ᱫᱟᱞᱮ ᱵᱟᱠᱚ ᱦᱤᱡᱩᱜᱚᱜ ᱠᱟᱱᱟ᱾ ᱤᱱᱟᱹᱜ ᱵᱟᱨ ᱯᱷᱳᱱ ᱦᱩᱭ ᱠᱟᱱᱟ, ᱛᱷᱟᱱᱟ ᱨᱮᱧ ᱛᱟᱦᱮᱸ ᱞᱮᱱᱟ, ᱛᱷᱟᱱᱟ ᱨᱮ ᱤᱧᱟᱹᱜ ᱠᱟᱛᱷᱟ ᱵᱟᱠᱚ ᱟᱸᱡᱚᱢ ᱠᱟᱫᱟ᱾ ᱱᱩᱠᱩ ᱚᱨᱩᱱ ᱟᱨ ᱞᱚᱠᱠᱷᱚᱱ ᱠᱟᱨᱚᱱ ᱛᱮ ᱱᱚᱣᱟ ᱜᱚᱱᱰᱚᱜᱳᱞ ᱥᱨᱤᱥᱴᱤᱜ ᱠᱟᱱᱟ, ᱡᱳᱨ ᱡᱚᱵᱚᱥᱛᱤ ᱫᱟᱨᱮ ᱠᱚ ᱢᱟᱜ ᱟᱹᱜᱩ ᱠᱟᱫᱟ᱾ ᱚᱱᱟ ᱯᱷᱚᱨᱮᱥᱴ ᱚᱯᱷᱤᱥ ᱤᱧ ᱪᱟᱞᱟᱣᱟ, ᱯᱷᱚᱨᱮᱥᱴ ᱚᱯᱷᱤᱥ ᱨᱮᱦᱚᱸ ᱵᱟᱠᱚ ᱡᱟᱱᱟᱣ ᱠᱟᱫᱟ᱾ ᱯᱨᱚᱫᱷᱟᱱ ᱢᱮᱢᱵᱟᱨ ᱴᱷᱮᱱ ᱤᱧ ᱯᱷᱳᱱ ᱠᱟᱫᱟ, ᱩᱱᱠᱩ ᱦᱚᱸ ᱵᱟᱠᱚ ᱡᱟᱱᱟᱣ ᱟᱠᱟᱫ ᱠᱚᱣᱟ᱾ ᱡᱳᱨ ᱡᱚᱵᱚᱥᱛᱤ ᱠᱩᱢᱵᱽᱲᱩ ᱞᱮᱠᱟ, ᱰᱟᱹᱠᱟᱹᱛ ᱞᱮᱠᱟ ᱦᱮᱡ ᱠᱟᱛᱮ ᱩᱱᱠᱩ ᱠᱚ ᱢᱟᱜ ᱤᱫᱤᱭᱮᱫᱟ᱾ ᱟᱛᱳ ᱨᱮ ᱢᱟᱱᱚᱛ ᱵᱟᱠᱚ ᱮᱢ ᱠᱟᱫᱟ, ᱪᱮᱫ ᱦᱚᱸ ᱵᱟᱠᱚ ᱢᱟᱱᱟᱣ ᱟᱠᱟᱫ ᱞᱮᱭᱟ᱾ ᱟᱞᱮ ᱵᱟᱠᱚ ᱢᱟᱱᱟᱣᱮᱫ ᱞᱮᱭᱟ ᱪᱮᱫᱟᱜ? ᱪᱮᱫ ᱠᱷᱟᱹᱛᱤᱨ? ᱟᱞᱮ ᱪᱮᱫ ᱞᱮ ᱚᱱᱱᱟᱭ ᱟᱠᱟᱫ ᱛᱟᱠᱚᱣᱟ? ᱟᱞᱮ ᱫᱚ ᱜᱷᱩᱥ ᱠᱷᱳᱨ ᱠᱚᱫᱚ ᱵᱟᱝ ᱠᱟᱱᱟᱞᱮ᱾ ᱟᱨᱦᱚᱸ ᱩᱱᱠᱩ ᱠᱚ ᱞᱟᱹᱭᱮᱫ ᱠᱟᱱᱟ ᱪᱮᱫ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟᱞᱮ᱾ ᱥᱟᱱᱟᱢ ᱠᱚ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱜᱩᱱ ᱢᱟᱱᱟᱣ, ᱡᱚᱦᱟᱨ ᱟᱨ ᱥᱟᱨᱦᱟᱣ᱾ ᱛᱮᱦᱮᱧ ᱱᱤᱛ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱜᱼᱟ, ᱱᱚᱣᱟ ᱠᱷᱚᱵᱚᱨ ᱧᱟᱢᱚᱜ ᱠᱟᱱᱟ, ᱱᱚᱣᱟ ᱫᱚ ᱫᱚᱠᱠᱷᱤᱱ ᱫᱤᱱᱟᱡᱽᱯᱩᱨ ᱨᱮᱱᱟᱜ ᱠᱟᱱᱟ, ᱟᱞᱛᱳᱲ ᱟᱛᱳ ᱨᱮᱱᱟᱜ, ᱡᱟᱦᱟᱸ ᱨᱮᱫᱚ ᱱᱚᱣᱟ ᱵᱷᱤᱰᱤᱭᱳ ᱠᱞᱤᱯ ᱨᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱤᱫᱴᱟᱝ ᱟᱛᱳ ᱨᱤᱱᱤᱡ ᱟᱛᱳ ᱦᱚᱲ ᱠᱚ ᱥᱟᱶᱛᱮ ᱢᱟᱹᱡᱷᱤ ᱵᱟᱵᱟ ᱵᱟᱝ ᱵᱟᱰᱟᱭ ᱦᱚᱪᱚ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱯᱟᱨᱜᱟᱱᱟ ᱵᱟᱵᱟ ᱠᱚ ᱟᱨ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱩᱲᱟᱹᱣ ᱟᱠᱟᱱ ᱠᱤᱪᱷᱩ ᱚᱥᱟᱫᱷᱩ ᱦᱚᱲ ᱠᱚ, ᱢᱟᱱᱮ ᱵᱟᱹᱲᱤᱡ ᱢᱟᱱᱣᱟ ᱠᱚ, ᱡᱟᱦᱟᱸᱭ ᱠᱚᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱠᱚ ᱡᱩᱲᱟᱹᱣ ᱢᱮᱱᱟᱜ ᱠᱚᱣᱟ, ᱱᱚᱝᱠᱟᱱ ᱦᱚᱲ ᱠᱚ ᱢᱤᱫᱴᱟᱝ ᱟᱛᱳ ᱨᱮᱱᱟᱜ ᱫᱟᱨᱮ ᱠᱚ ᱢᱟᱜ ᱤᱫᱤᱭᱮᱫᱼᱟ, ᱡᱟᱦᱟᱸ ᱫᱚ ᱟᱠᱚ ᱟᱛᱳ ᱨᱮᱱᱟᱜ ᱠᱳᱱᱳ ᱮᱱᱮᱢ ᱵᱟᱹᱱᱩᱜ ᱟᱱᱟ᱾ ᱡᱟᱦᱟᱸ ᱟᱛᱳ ᱨᱮᱱᱟᱜ ᱫᱟᱨᱮ ᱠᱩᱢᱵᱽᱲᱩᱜ ᱠᱟᱱᱟ ᱥᱮᱠᱚ ᱤᱫᱤᱭᱮᱫᱼᱟ, ᱱᱚᱣᱟ ᱟᱛᱳ ᱨᱮᱱ ᱦᱚᱲᱟᱜ ᱠᱳᱱᱳ ᱜᱚᱲᱚ ᱵᱟᱹᱱᱩᱜ ᱟᱱᱟ᱾ ᱢᱮᱱᱠᱷᱟᱱ ᱱᱩᱠᱩ ᱡᱷᱚᱛᱚ ᱵᱟᱦᱮᱨ ᱨᱮᱱ ᱦᱚᱲ ᱦᱮᱡ ᱠᱟᱛᱮ ᱚᱱᱟ ᱟᱛᱳ ᱨᱮᱱᱟᱜ ᱫᱟᱨᱮ ᱠᱚ ᱢᱟᱜ ᱤᱫᱤᱭᱮᱫᱼᱟ᱾ ᱟᱨ ᱩᱱᱠᱩ ᱡᱟᱦᱟᱸᱭ ᱠᱚ ᱱᱚᱣᱟ ᱨᱮ ᱵᱟᱫᱷᱟ ᱠᱚ ᱪᱟᱞᱟᱜ ᱠᱟᱱᱟ, ᱚᱱᱟ ᱨᱮᱫᱚ ᱩᱱᱠᱩ ᱛᱤᱨᱞᱟᱹ ᱠᱚ ᱦᱚᱸ ᱱᱚᱝᱠᱟᱱᱟᱜ ᱠᱟᱛᱷᱟ ᱠᱚ ᱞᱟᱹᱭ ᱟᱠᱚ ᱠᱟᱱᱟ, ᱡᱟᱦᱟᱸ ᱫᱚ ᱟᱹᱰᱤ ᱵᱟᱹᱲᱤᱡ ᱠᱷᱚᱱ ᱵᱟᱹᱲᱤᱡ, ᱮᱢᱚᱱ ᱪᱮᱫ ᱴᱟᱸᱜᱟ, ᱠᱟᱹᱯᱤ, ᱟᱜᱼᱥᱟᱨ ᱠᱚ ᱫᱮᱠᱷᱟᱣ ᱠᱟᱛᱮ ᱠᱚ ᱵᱚᱛᱚᱨ ᱦᱚᱪᱚᱭᱮᱫ ᱠᱚᱣᱟ᱾ ᱛᱮᱦᱮᱧ ᱱᱚᱝᱠᱟᱱᱟᱜ ᱥᱚᱢᱚᱥᱥᱟ ᱥᱮ ᱱᱚᱝᱠᱟᱱᱟᱜ ᱜᱩᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱦᱤᱡᱩᱜ ᱠᱟᱱᱟ ᱥᱮ ᱦᱮᱡ ᱟᱠᱟᱱᱟ, ᱱᱚᱣᱟ ᱫᱚ ᱟᱹᱰᱤ ᱵᱟᱹᱲᱤᱡ ᱢᱟᱱᱚᱥᱤᱠᱚᱛᱟ ᱟᱨ ᱟᱹᱰᱤ ᱵᱟᱹᱲᱤᱡ ᱢᱤᱫᱴᱟᱝ ᱜᱩᱱ ᱠᱟᱱᱟ᱾ ᱛᱮᱦᱮᱧ ᱡᱟᱦᱟᱸᱭ ᱚᱸᱰᱮ ᱠᱚ ᱠᱟᱹᱢᱤᱭᱮᱫᱼᱟ ᱟᱨ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱷᱳᱫ ᱩᱱᱠᱩ ᱦᱚᱲ ᱠᱟᱱ ᱠᱚ ᱟᱨ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱚᱲᱟᱣᱟᱱ ᱦᱚᱲ ᱠᱟᱱ ᱠᱚ, ᱢᱮᱱᱠᱷᱟᱱ ᱟᱹᱰᱤ ᱠᱚ ᱵᱟᱹᱲᱤᱡ ᱮᱫᱟ᱾ ᱢᱤᱫᱴᱟᱝ ᱥᱚᱝᱜᱚᱴᱷᱚᱱ, ᱩᱱᱠᱩ ᱫᱚ ᱥᱚᱝᱜᱚᱴᱷᱚᱱ ᱯᱟᱣᱟᱨ ᱫᱮᱠᱷᱟᱣ ᱠᱟᱛᱮ ᱡᱮ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟᱞᱮ, ᱟᱞᱮ ᱴᱷᱮᱱ ᱫᱚ ᱪᱮᱫ ᱦᱚᱸ ᱵᱟᱯᱮ ᱨᱚᱲ ᱫᱟᱲᱮᱭᱟᱜᱼᱟ ᱥᱟᱫᱷᱟᱨᱚᱱ ᱢᱟᱱᱣᱟ, ᱱᱚᱝᱠᱟᱱᱟᱜ ᱢᱤᱫᱴᱟᱝ ᱡᱳᱨ ᱡᱚᱵᱚᱨ ᱫᱮᱠᱷᱟᱣ ᱠᱟᱛᱮ ᱛᱮᱦᱮᱧ ᱥᱚᱢᱟᱡᱽ ᱠᱚ ᱞᱩᱴ ᱯᱟᱴᱮᱜᱼᱟ᱾ ᱮᱢᱚᱱ ᱪᱮᱫ ᱥᱟᱱᱛᱟᱲ ᱥᱟᱱᱛᱟᱲ ᱜᱮᱠᱚ ᱥᱳᱥᱚᱱᱮᱫ ᱠᱚᱣᱟ᱾ ᱱᱚᱣᱟ ᱫᱚ ᱢᱤᱫᱴᱟᱝ ᱟᱹᱰᱤ ᱵᱟᱹᱲᱤᱡ ᱠᱟᱱᱟ᱾ ᱡᱩᱫᱤ ᱦᱩᱱᱟᱹᱝ ᱮᱴᱟᱜ ᱥᱚᱝᱜᱚᱴᱷᱚᱱ ᱠᱚ ᱦᱩᱭ ᱠᱚᱜᱼᱟ ᱥᱮ ᱮᱴᱟᱜ ᱡᱟᱦᱟᱸᱭ ᱫᱤᱠᱩ ᱪᱷᱟᱹᱛᱤᱠ ᱥᱚᱝᱜᱚᱴᱷᱚᱱ ᱦᱩᱭ ᱠᱚᱜᱼᱟ, ᱛᱚᱵᱮ ᱠᱷᱟᱱ ᱦᱮᱸ, ᱵᱟᱛᱟᱣ ᱜᱟᱱ ᱠᱚᱜᱼᱟ ᱪᱮᱫ ᱪᱤᱠᱟᱹ ᱠᱟᱱᱟ ᱵᱟᱭ ᱪᱤᱠᱟᱹ ᱠᱟᱱᱟ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸᱭ ᱫᱚ ᱢᱟᱹᱡᱷᱤ ᱟᱹᱨᱤ ᱥᱮ ᱥᱟᱱᱛᱟᱲ ᱥᱟᱶᱛᱟ ᱵᱟᱧᱪᱟᱣ ᱞᱟᱹᱜᱤᱫ ᱨᱤᱠᱟᱹᱭᱮᱫᱼᱟ, ᱥᱟᱱᱛᱟᱲ ᱥᱟᱶᱛᱟ ᱞᱟᱦᱟᱱᱛᱤ ᱞᱟᱹᱜᱤᱫ ᱪᱮᱥᱴᱟᱭᱮᱫᱼᱟ, ᱩᱱᱠᱩᱣᱟᱜ ᱥᱤᱠᱷᱱᱟᱹᱛ ᱵᱟᱧᱪᱟᱣ ᱞᱟᱹᱜᱤᱫ ᱮ ᱪᱮᱥᱴᱟᱭᱮᱫᱼᱟ, ᱩᱱᱤ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱛᱮᱦᱮᱧ ᱱᱚᱝᱠᱟᱭ ᱠᱟᱹᱢᱤ ᱠᱟᱱᱟ, ᱡᱟᱦᱟᱸ ᱫᱚ ᱢᱤᱫᱴᱟᱝ ᱛᱤᱨᱞᱟᱹ ᱦᱚᱯᱚᱱ, ᱛᱤᱨᱞᱟᱹ ᱠᱚ ᱟᱜᱼᱥᱟᱨ ᱠᱟᱹᱯᱤ ᱫᱮᱠᱷᱟᱣ ᱠᱟᱛᱮ ᱚᱱᱟ ᱟᱛᱳ ᱨᱮᱱᱟᱜ ᱫᱟᱨᱮ ᱠᱚ ᱢᱟᱜ ᱤᱫᱤᱭᱮᱫᱼᱟ᱾ ᱛᱮᱦᱮᱧ ᱱᱚᱝᱠᱟᱱᱟᱜ ᱠᱟᱛᱷᱟ ᱠᱚᱦᱚᱸ ᱠᱚ ᱞᱟᱹᱭᱟᱠᱚ ᱠᱟᱱᱟ, ᱡᱟᱦᱟᱸ ᱫᱚ ᱟᱹᱰᱤ ᱵᱟᱹᱲᱤᱡ ᱠᱷᱚᱱ ᱵᱟᱹᱲᱤᱡ, ᱢᱟᱱᱮ ᱵᱮᱵᱚᱥᱛᱨᱚ ᱠᱚᱣᱟ ᱠᱚ, ᱦᱚᱸᱜᱼᱚ ᱱᱚᱝᱠᱟᱱᱟᱜ ᱠᱟᱛᱷᱟ ᱠᱚᱦᱚᱸ ᱚᱸᱰᱮ ᱟᱸᱡᱚᱢᱚᱜ ᱠᱟᱱᱟ, ᱱᱩᱠᱩᱣᱟᱜ ᱠᱟᱛᱷᱟ ᱞᱮᱠᱟᱛᱮ ᱵᱩᱡᱷᱟᱹᱜᱚᱜ ᱠᱟᱱᱟ᱾ ᱟᱫᱚ ᱦᱚᱸᱜᱼᱚ ᱱᱚᱝᱠᱟᱱᱟᱜ ᱥᱚᱢᱚᱥᱥᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱤᱧ ᱥᱟᱱᱟᱢ ᱜᱚᱢᱠᱮ ᱠᱚᱧ ᱱᱮᱦᱚᱨ ᱟᱯᱮᱭᱟ, ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱷᱩᱫ ᱦᱚᱲ ᱠᱟᱱᱟ ᱠᱚ, ᱛᱚᱵᱮ ᱠᱷᱟᱱ ᱫᱚ ᱚᱱᱠᱟᱱ ᱦᱚᱲ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱵᱟᱝ ᱫᱚᱦᱚ ᱫᱚᱨᱠᱟᱨᱟ᱾ ᱟᱨ ᱡᱩᱫᱤ ᱚᱱᱠᱟᱱ ᱠᱚ ᱟᱛᱮᱫ ᱜᱮ ᱡᱩᱫᱤ ᱥᱚᱝᱜᱚᱴᱷᱚᱱ, ᱛᱟᱦᱚᱞᱮ ᱱᱚᱣᱟ ᱥᱚᱝᱜᱚᱴᱷᱚᱱ, ᱡᱚᱱᱚᱥᱟᱫᱷᱟᱨᱚᱱ ᱠᱚᱧ ᱞᱟᱹᱭ ᱟᱯᱮᱭᱟ, ᱱᱚᱣᱟ ᱥᱚᱝᱜᱚᱴᱷᱚᱱ ᱫᱚ ᱵᱚᱭᱠᱚᱴ ᱫᱚᱨᱠᱟᱨᱟ᱾ ᱠᱟᱨᱚᱱ ᱱᱚᱝᱠᱟᱱ ᱡᱳᱨ ᱡᱚᱵᱚᱨ ᱥᱚᱝᱜᱚᱴᱷᱚᱱ, ᱚᱠᱟᱴᱟᱜ ᱥᱚᱝᱜᱚᱴᱷᱚᱱ ᱦᱚᱸ, ᱡᱟᱦᱟᱸᱭ ᱥᱚᱝᱜᱚᱴᱷᱚᱱ ᱡᱳᱨ ᱡᱚᱵᱚᱨᱮ ᱠᱟᱹᱢᱤᱭᱟ ᱥᱚᱢᱟᱡᱽ ᱨᱮ, ᱱᱩᱭ ᱫᱚ ᱥᱚᱢᱟᱡᱽ ᱦᱤᱛ ᱨᱮ ᱛᱤᱥ ᱦᱚᱸ ᱵᱟᱭ ᱠᱟᱹᱢᱤ ᱫᱟᱲᱮᱭᱟᱜᱼᱟ᱾ ᱠᱟᱨᱚᱱ ᱩᱱᱤ ᱢᱟᱛᱚ ᱡᱳᱨ ᱡᱚᱵᱚᱨ ᱜᱮ ᱠᱟᱹᱢᱤᱭᱮᱫᱼᱟ ᱥᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮ ᱠᱤᱪᱷᱩ ᱜᱟᱱ ᱚᱥᱟᱫᱷᱩ ᱵᱮᱠᱛᱤ ᱞᱟᱹᱭ ᱜᱟᱱᱚᱜᱼᱟ, ᱱᱩᱠᱩ ᱫᱚ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱛᱚᱦᱚᱵ ᱨᱮᱠᱚ ᱵᱮᱱᱟᱣ ᱞᱮᱫᱼᱟ ᱥᱮ ᱡᱟᱦᱟᱸ ᱩᱭᱦᱟᱹᱨ ᱠᱟᱛᱮ ᱠᱚ ᱵᱮᱱᱟᱣ ᱞᱮᱫᱼᱟ, ᱩᱱᱠᱩ ᱫᱚ ᱱᱤᱥᱪᱚᱭ ᱱᱚᱝᱠᱟᱱᱟᱜ ᱩᱭᱦᱟᱹᱨ ᱠᱟᱛᱮ ᱵᱟᱠᱚ ᱵᱮᱱᱟᱣ ᱞᱮᱫᱼᱟ ᱡᱮ ᱵᱷᱟᱨᱚᱛ ᱨᱮᱱ ᱟᱵᱚ ᱥᱟᱱᱛᱟᱲ ᱠᱚ ᱱᱩᱠᱩ ᱵᱚᱱ ᱞᱩᱴ ᱠᱚᱣᱟ, ᱩᱱᱠᱩ ᱪᱮᱛᱟᱱ ᱨᱮ ᱱᱟᱦᱟᱪᱟᱨ ᱵᱚᱱ ᱠᱟᱹᱢᱤᱭᱟ, ᱱᱩᱠᱩ ᱵᱚᱱ ᱠᱩᱢᱵᱽᱲᱩ ᱠᱚᱣᱟ᱾ ᱱᱚᱜᱼᱚ ᱱᱚᱝᱠᱟᱱᱟᱜ ᱢᱟᱱᱚᱥᱤᱠᱚᱛᱟ ᱛᱮᱫᱚ ᱱᱤᱥᱪᱚᱭ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱵᱮᱱᱟᱣ ᱠᱟᱱᱟ᱾ ᱟᱨ ᱛᱮᱦᱮᱧ ᱱᱚᱣᱟ ᱨᱮᱱᱟᱜ ᱠᱟᱹᱢᱤ ᱫᱚ ᱱᱚᱣᱟ ᱜᱮ ᱧᱮᱞᱚᱜ ᱠᱟᱱᱟ, ᱱᱚᱣᱟ ᱜᱮᱠᱚ ᱠᱟᱹᱢᱤ ᱠᱟᱱᱟ᱾ ᱛᱮᱦᱮᱧ ᱚᱠᱚᱭ ᱠᱚᱫᱚ ᱢᱟᱱᱮ ᱡᱳᱨ ᱡᱚᱵᱚᱨ ᱠᱚ ᱩᱫᱩᱜ ᱟᱠᱚ ᱠᱟᱱᱟ, ᱵᱚᱛᱚᱨ ᱦᱚᱪᱚᱭᱮᱫ ᱠᱚᱣᱟ ᱠᱚ᱾ ᱦᱚᱸᱜᱼᱚ ᱱᱚᱝᱠᱟ ᱠᱟᱨᱚᱱ ᱛᱮ ᱥᱚᱢᱟᱡᱽ ᱨᱮ ᱢᱤᱫᱴᱟᱝ ᱵᱚᱛᱚᱨ ᱠᱚ ᱥᱨᱤᱥᱴᱤ ᱦᱚᱪᱚ ᱟᱠᱟᱫ ᱠᱚᱣᱟ᱾ ᱦᱚᱲ ᱡᱟᱦᱟᱸ ᱞᱮᱠᱟ ᱵᱷᱟᱨᱚᱛ ᱡᱟᱠᱟᱛ ᱢᱟᱱᱮ ᱢᱟᱹᱡᱷᱤ ᱯᱟᱨᱜᱟᱱᱟ ᱢᱚᱦᱚᱞ ᱠᱚ ᱠᱟᱹᱢᱤ ᱠᱟᱱᱟ, ᱱᱚᱣᱟ ᱫᱚ ᱟᱹᱰᱤ ᱵᱟᱹᱲᱤᱡ ᱠᱷᱚᱱ ᱟᱹᱰᱤ ᱵᱟᱹᱲᱤᱡ ᱜᱮᱭᱟ᱾ ᱠᱟᱨᱚᱱ ᱥᱮᱫᱟᱭ ᱫᱚ ᱤᱝᱨᱮᱡᱽ ᱥᱚᱨᱠᱟᱨ ᱟᱵᱚ ᱠᱚ ᱥᱟᱥᱚᱱ ᱟᱠᱟᱫ ᱵᱚᱱᱟ, ᱢᱩᱪᱟᱹᱫ ᱥᱮᱫ ᱡᱟᱦᱟᱸ ᱞᱮᱠᱟ ᱠᱚ ᱠᱟᱹᱢᱤ ᱠᱮᱜᱼᱟ, ᱟᱵᱚ ᱪᱮᱛᱟᱱ ᱨᱮ ᱱᱟᱦᱟᱪᱟᱨ ᱠᱮᱜᱼᱟ ᱠᱚ ᱢᱩᱪᱟᱹᱫ ᱥᱮᱫ, ᱛᱮᱦᱮᱧ ᱦᱚᱸ ᱡᱟᱹᱱᱤᱡ ᱱᱚᱝᱠᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱝᱠᱟᱱᱟᱜ ᱜᱩᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱦᱮᱡ ᱟᱠᱟᱱᱟ, ᱡᱟᱦᱟᱸ ᱫᱚ ᱢᱩᱪᱟᱹᱫ ᱥᱴᱮᱯ ᱨᱮᱱᱟᱜ ᱠᱟᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱥᱚᱝᱜᱚᱴᱷᱚᱱ ᱠᱟᱱᱟ, ᱢᱤᱫᱴᱟᱝ ᱥᱚᱝᱜᱚᱴᱷᱚᱱ ᱞᱮᱠᱟᱛᱮ ᱤᱧ ᱯᱟᱦᱴᱟ ᱥᱮᱫ ᱠᱷᱚᱱ ᱦᱚᱸ ᱩᱱᱤ ᱫᱚ ᱢᱟᱱᱚᱛ ᱜᱮ᱾ ᱢᱮᱱᱠᱷᱟᱱ ᱛᱮᱦᱮᱧ ᱱᱚᱝᱠᱟᱭ ᱠᱟᱹᱢᱤᱭᱟ, ᱡᱟᱦᱟᱸᱭ ᱥᱚᱝᱜᱚᱴᱷᱚᱱ ᱜᱮ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱩᱭᱩᱜ ᱟᱨ ᱡᱟᱦᱟᱸᱭ ᱥᱚᱝᱜᱚᱴᱷᱚᱱ ᱦᱩᱭᱩᱜ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮ ᱱᱚᱣᱟ ᱠᱟᱛᱷᱟ ᱨᱟᱠᱟᱵ ᱠᱟᱱᱛᱮ ᱱᱚᱣᱟ ᱠᱟᱛᱷᱟᱧ ᱞᱟᱹᱭᱮᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟᱭ ᱠᱟᱹᱢᱤᱭᱟ, ᱡᱟᱦᱟᱸ ᱫᱚ ᱢᱤᱫᱴᱟᱝ ᱟᱛᱳ ᱨᱮᱱᱟᱜ ᱩᱱᱠᱩ ᱥᱟᱞᱟᱜ ᱵᱟᱝ ᱡᱚᱲᱟᱣ ᱠᱟᱛᱮ, ᱵᱟᱝ ᱫᱩᱲᱩᱵ ᱠᱟᱛᱮ ᱚᱱᱟ ᱟᱛᱳ ᱨᱮᱱᱟᱜ ᱥᱚᱢᱯᱚᱛᱤ ᱞᱩᱴᱟ, ᱱᱚᱣᱟ ᱫᱚ ᱠᱤᱱᱛᱩ ᱟᱹᱰᱤ ᱵᱟᱝ ᱴᱷᱤᱠ ᱟᱨ ᱟᱹᱰᱤ ᱵᱮᱵᱟᱹᱲᱤᱡ ᱠᱟᱹᱢᱤ ᱠᱟᱱᱟ᱾ ᱟᱨ ᱛᱮᱦᱮᱧ ᱡᱟᱦᱟᱸᱭ ᱵᱮᱠᱛᱤ ᱠᱚ, ᱡᱟᱦᱟᱸᱭ ᱢᱟᱱᱣᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱠᱟᱛᱮ ᱡᱟᱦᱟᱸᱭ ᱯᱟᱨᱜᱟᱱᱟ ᱠᱚ ᱥᱟᱡᱟᱣ ᱟᱠᱟᱱ ᱥᱮᱠᱚ ᱥᱟᱡᱟᱣ ᱟᱠᱟᱫ ᱠᱚᱵᱚᱱ, ᱟᱨ ᱡᱟᱦᱟᱸᱭ ᱟᱠᱚ ᱟᱠᱚ ᱛᱮᱠᱚ ᱥᱟᱡᱟᱣ ᱟᱠᱟᱱ, ᱱᱚᱝᱠᱟᱱ ᱠᱚ ᱯᱟᱨᱜᱟᱱᱟ ᱨᱮᱱᱟᱜ, ᱚᱱᱟ ᱯᱟᱨᱜᱟᱱᱟ ᱨᱮᱱᱟᱜ ᱫᱷᱚᱢᱚᱠ ᱫᱮᱠᱷᱟᱣ ᱠᱟᱛᱮ ᱥᱟᱶᱛᱟ ᱪᱮᱛᱟᱱ ᱨᱮ ᱡᱟᱦᱟᱸᱭ ᱠᱚ ᱱᱟᱦᱟᱪᱟᱨᱟ, ᱩᱱᱠᱩ ᱠᱚᱫᱚ ᱟᱯᱮ ᱥᱟᱱᱟᱢ ᱢᱟᱱᱣᱟ ᱠᱚᱧ ᱱᱮᱦᱚᱨᱟᱯᱮᱭᱟ, ᱚᱱᱠᱟᱱ ᱠᱚᱫᱚ ᱩᱱᱠᱩ ᱫᱚ ᱫᱟᱞ ᱫᱚᱨᱠᱟᱨᱟ, ᱩᱱᱠᱩ ᱠᱚᱫᱚ ᱞᱟᱜᱟ ᱫᱚᱨᱠᱟᱨᱟ, ᱩᱱᱠᱩ ᱠᱚᱫᱚ ᱥᱚᱢᱟᱡᱽ ᱨᱮ ᱠᱳᱱᱳ ᱴᱷᱟᱶ ᱵᱟᱹᱱᱩᱜ ᱛᱟᱠᱚᱣᱟ᱾ ᱡᱟᱦᱟᱸᱭ ᱥᱚᱢᱟᱡᱽ ᱨᱮ ᱡᱳᱨ ᱡᱚᱵᱚᱨᱮ ᱠᱟᱹᱢᱤᱭᱟ, ᱩᱱᱤ ᱫᱚ ᱥᱚᱢᱟᱡᱽ ᱠᱷᱚᱱ ᱥᱟᱦᱟ ᱫᱚᱨᱠᱟᱨᱟ᱾ ᱥᱚᱢᱟᱡᱽ ᱟᱛᱳ ᱠᱷᱚᱱ ᱢᱮᱛᱟᱭ ᱦᱩᱭᱩᱜᱼᱟ ᱡᱮ ᱟᱢ ᱫᱚ ᱟᱞᱮ ᱟᱛᱳ ᱫᱚ ᱟᱞᱚᱢ ᱵᱚᱞᱚᱱᱟ᱾ ᱠᱟᱨᱚᱱ ᱡᱳᱨ ᱡᱚᱵᱚᱨ ᱫᱚ ᱱᱚᱣᱟ ᱥᱚᱢᱟᱡᱽ ᱨᱮ ᱱᱤᱛ ᱫᱚ ᱵᱟᱝ ᱪᱟᱞᱟᱜᱼᱟ᱾ ᱚᱱᱟ ᱡᱳᱨ ᱡᱚᱵᱚᱨ ᱠᱟᱨᱚᱱ ᱛᱮ ᱛᱮᱦᱮᱧ ᱱᱚᱝᱠᱟᱱᱟᱜ ᱟᱹᱰᱤ ᱜᱚᱴᱟᱝ ᱮᱵᱷᱤᱰᱮᱱᱥ ᱟᱵᱚ ᱴᱷᱮᱱ ᱦᱤᱡᱩᱜ ᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮ ᱟᱭᱢᱟ ᱵᱮᱵᱟᱹᱲᱤᱡ ᱠᱚ ᱠᱟᱹᱢᱤ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩᱜᱟᱱ ᱠᱷᱩᱫ ᱯᱟᱨᱜᱟᱱᱟ ᱠᱚᱜᱮ ᱱᱚᱝᱠᱟᱱᱟᱜ ᱠᱚ ᱠᱟᱹᱢᱤ ᱠᱟᱱᱟ, ᱢᱟᱨᱟᱝ ᱢᱟᱨᱟᱝ ᱴᱟᱠᱟ ᱨᱮᱱᱟᱜ ᱠᱚ ᱠᱟᱨᱵᱟᱨᱮᱜᱼᱟ᱾ ᱢᱤᱫᱴᱟᱝ ᱢᱤᱫᱴᱟᱝ ᱵᱤᱪᱟᱹᱨ ᱵᱮᱵᱚᱥᱛᱷᱟ, ᱡᱟᱦᱟᱸ ᱴᱷᱮᱱ ᱵᱤᱪᱟᱹᱨ ᱵᱟᱝ ᱜᱟᱱᱚᱜ ᱠᱟᱱ, ᱚᱱᱟ ᱥᱚᱞᱦᱮ ᱨᱮ ᱢᱤᱫᱴᱟᱝ ᱢᱟᱨᱟᱝ ᱚᱝᱠᱚ ᱨᱮᱱᱟᱜ ᱴᱟᱠᱟ ᱠᱚ ᱦᱟᱛᱟᱣᱮᱫᱼᱟ᱾ ᱱᱚᱝᱠᱟ ᱦᱚᱸᱵᱚᱱ ᱧᱮᱞᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱟᱵᱚ ᱥᱟᱱᱛᱟᱲ ᱥᱟᱱᱛᱟᱲ ᱠᱚ ᱛᱟᱯᱟᱢ ᱦᱚᱪᱚᱭᱮᱫ ᱵᱚᱱᱟ᱾ ᱱᱚᱝᱠᱟᱱᱟᱜ ᱢᱤᱫᱴᱟᱝ ᱦᱤᱥᱠᱟᱹ ᱦᱩᱞᱩᱝ ᱟᱵᱚ ᱛᱟᱞᱟ ᱨᱮᱠᱚ ᱛᱮᱭᱟᱨᱮᱜᱼᱟ᱾ ᱱᱚᱣᱟ ᱨᱮ ᱥᱟᱱᱟᱢ ᱠᱚ ᱥᱚᱛᱚᱨᱠᱚ ᱛᱟᱦᱮᱱ ᱯᱮ, ᱥᱟᱱᱟᱢ ᱠᱚ ᱟᱯᱟᱱ ᱟᱹᱯᱤᱱ ᱱᱤᱡᱮᱨᱟᱜ ᱵᱚᱦᱚᱜ ᱛᱮ ᱵᱩᱡᱽ ᱯᱮ ᱟᱨ ᱵᱩᱡᱷᱟᱹᱣ ᱯᱮ, ᱩᱭᱦᱟᱹᱨ ᱯᱮ᱾ ᱤᱱᱟᱹ ᱛᱟᱭᱚᱢ ᱟᱯᱮ ᱚᱠᱟᱴᱟᱜ ᱵᱩᱜᱤᱜ ᱠᱟᱱ ᱵᱟᱹᱲᱤᱡ ᱠᱟᱱ ᱟᱯᱮ ᱟᱯᱮ ᱞᱮᱠᱟᱛᱮ ᱰᱤᱥᱠᱟᱥ ᱯᱮ, ᱟᱯᱮ ᱟᱯᱮ ᱞᱮᱠᱟᱛᱮ ᱚᱱᱟ ᱨᱮᱱᱟᱜ ᱥᱴᱮᱱᱰ ᱟᱯᱮ ᱚᱱᱟ ᱥᱟᱭᱤᱰ ᱨᱮ ᱛᱟᱦᱮᱱ ᱯᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱡᱚᱦᱟᱨ᱾ ᱫᱤᱥᱚᱢ ᱠᱚ ᱡᱟᱞᱟᱠᱷᱟᱨ ᱫᱟ, ᱱᱩᱠᱩ ᱫᱤᱥᱚᱢ ᱞᱟᱹᱜᱤᱫ ᱛᱮ ᱵᱟᱠᱚ ᱩᱱᱱᱚᱛᱤ ᱫᱟᱲᱮᱭᱟᱜᱼᱟ᱾ ᱦᱚᱲ ᱦᱚᱲ ᱠᱚ ᱞᱟᱹᱲᱦᱟᱹᱭ ᱦᱚᱪᱚᱭᱮᱫ ᱵᱚᱱᱟ᱾ ᱪᱮᱫᱟᱜ? ᱫᱤᱥᱚᱢ ᱵᱚᱭᱦᱟ, ᱱᱚᱣᱟ ᱛᱮ ᱤᱧ ᱡᱩᱫᱤ ᱮᱱᱟᱱ ᱵᱟᱹᱧ ᱞᱟᱦᱟ ᱞᱮᱱᱠᱷᱟᱱ ᱱᱚᱣᱟ ᱡᱚᱛᱚ ᱫᱟᱨᱮ ᱠᱚ ᱤᱫᱤ ᱪᱟᱵᱟ ᱠᱮᱭᱟ᱾ ᱤᱱᱟᱹ ᱜᱮᱞᱮ ᱢᱟᱱᱟᱭᱮᱫ ᱠᱚ ᱠᱷᱟᱡ ᱴᱮᱸᱜᱚᱡ ᱠᱚ ᱩᱫᱩᱜ ᱟᱞᱮ ᱠᱟᱱᱟ, ᱦᱟᱹᱥᱩᱣᱟᱹ ᱠᱚ ᱩᱫᱩᱜ ᱟᱞᱮ ᱠᱟᱱᱟ, ᱟᱹᱯᱟᱹᱲᱤ ᱟᱨ ᱠᱚ ᱢᱮᱱᱫᱟ, ᱚᱠᱚᱭᱴᱟᱜ ᱛᱤᱦᱤᱧ ᱟᱛᱳ ᱨᱮ, ᱛᱤᱦᱤᱧ ᱟᱛᱳ ᱨᱮ ᱪᱮᱫᱟᱜ ᱢᱤᱫᱴᱮᱡ ᱟᱛᱳ ᱨᱮ ᱱᱚᱰᱮ ᱵᱟᱨᱦᱮ ᱠᱷᱚᱱᱟᱜ ᱦᱮᱡ ᱠᱟᱛᱮ ᱟᱢ ᱫᱚ ᱰᱟᱹᱠᱟᱹᱛ ᱞᱮᱠᱟᱱ